ᱯᱷᱤᱞᱢ ᱢᱟ ᱟᱯᱮ ᱦᱚᱸ ᱧᱮᱞ ᱛᱟᱵᱚᱱ ᱯᱮ᱾ ᱡᱚᱦᱟᱨ ᱜᱮ᱾ ᱟᱹᱰᱤ ᱢᱚᱡᱽ ᱟᱨ ᱱᱚᱰᱮ ᱟᱵᱚᱨᱮᱱ ᱢᱟᱨᱟᱝ ᱫᱟᱫᱟ ᱥᱮᱴᱮᱨ ᱟᱠᱟᱱ ᱛᱟᱵᱚᱱᱟ᱾ ᱫᱟᱫᱟ, ᱡᱚᱦᱟᱨ ᱜᱮ᱾ ᱟᱵᱮᱱᱟᱜ ᱩᱯᱨᱩᱢ ᱞᱟᱹᱭ ᱥᱟᱹᱨᱤ ᱵᱮᱱ᱾ ᱤᱧ ᱫᱚ ᱫᱚᱥᱨᱚᱛᱷ ᱦᱟᱸᱥᱫᱟ᱾ ᱱᱚᱣᱟ ᱥᱟᱱᱛᱟᱲᱤ ᱯᱷᱤᱞᱢ᱾ ᱫᱟᱫᱟ, ᱱᱚᱜᱼᱚᱭ ᱟᱵᱚ ᱱᱚᱣᱟ ᱯᱷᱤᱞᱢ ᱵᱚᱱ ᱧᱮᱞ ᱠᱮᱫᱼᱟ ᱥᱮ, ᱟᱹᱰᱤ ᱟᱭᱢᱟ ᱥᱟᱱᱛᱟᱲ ᱦᱚᱯᱚᱱ ᱠᱚ ᱦᱮᱡ ᱟᱠᱟᱱ ᱛᱟᱵᱚᱱᱟ᱾ ᱟᱵᱮᱱ ᱦᱮᱡ ᱠᱟᱛᱮ, ᱱᱩᱱᱟᱹᱜ ᱦᱚᱲ ᱦᱮᱡ ᱧᱮᱞ ᱠᱟᱛᱮ ᱟᱵᱮᱱ ᱪᱮᱫ ᱞᱮᱠᱟ ᱵᱮᱱ ᱵᱩᱡᱷᱟᱹᱣ? ᱟᱹᱰᱤ ᱨᱟᱹᱥᱠᱟᱹᱧ ᱵᱩᱡᱷᱟᱹᱣ ᱠᱮᱫᱼᱟ ᱡᱮ ᱛᱮᱦᱮᱧ ᱫᱩᱢᱠᱟ ᱨᱮ ᱟᱹᱰᱤ ᱥᱟᱨᱦᱟᱣ ᱞᱮ ᱧᱟᱢ ᱠᱮᱫᱼᱟ ᱦᱚᱲ ᱴᱷᱮᱱ᱾ ᱡᱮ ᱟᱥᱟ ᱵᱟᱭ ᱛᱟᱦᱮᱸ ᱠᱟᱱᱟ ᱡᱮ ᱯᱨᱚᱛᱷᱚᱢ ᱫᱤᱱ ᱱᱩᱱᱟᱹᱜ ᱵᱷᱤᱲᱚᱜᱼᱟ ᱢᱮᱱᱛᱮ᱾ ᱟᱨ ᱵᱷᱟᱹᱞᱤ ᱠᱟᱱᱟ, ᱚᱱᱟ ᱨᱮ ᱠᱟᱹᱴᱤᱡ ᱴᱮᱠᱱᱤᱠᱮᱞ ᱯᱨᱚᱵᱞᱮᱢ ᱛᱟᱦᱮᱸ ᱠᱟᱱᱟ᱾ ᱛᱟᱹᱣ ᱦᱚᱲ ᱞᱮ ᱧᱮᱞ ᱠᱮᱫ ᱠᱚᱣᱟ, ᱠᱳᱱᱳ ᱡᱟᱦᱟᱱᱟᱜ ᱮᱴᱟᱜ ᱤᱭᱟᱹ ᱡᱟᱹᱛ ᱨᱮᱱ ᱦᱚᱲ ᱡᱩᱫᱤ ᱠᱚ ᱛᱟᱦᱮᱸ ᱠᱚᱜᱼᱟ ᱱᱟᱝ, ᱮᱱᱠᱷᱟᱱ ᱡᱟᱦᱟᱸ ᱛᱤᱱᱟᱹᱜ ᱞᱮᱴ ᱞᱮᱱᱟ, ᱚᱱᱟ ᱨᱮᱱᱟᱜ ᱟᱹᱰᱤ ᱜᱟᱱ ᱦᱟᱝᱜᱟᱢᱟ ᱦᱩᱭ ᱫᱟᱲᱮᱭᱟᱜᱼᱟ, ᱦᱳ ᱦᱟᱞᱞᱟ ᱦᱩᱭ ᱫᱟᱲᱮᱭᱟᱜᱼᱟ᱾ ᱢᱮᱱᱠᱷᱟᱱ ᱟᱵᱚᱭᱤᱡ ᱚᱰᱤᱭᱮᱱᱥ ᱡᱟᱦᱟᱸᱭ ᱧᱮᱞ ᱠᱮᱫ, ᱟᱹᱰᱤ ᱯᱮᱥᱮᱱᱥ ᱢᱮᱱᱟᱜᱼᱟ᱾ ᱟᱨ ᱯᱮᱥᱮᱱᱥ ᱟᱛᱮ ᱯᱩᱨᱟᱹ ᱥᱤᱱᱮᱢᱟ ᱠᱚ ᱧᱮᱞ ᱠᱮᱫᱼᱟ᱾ ᱟᱞᱮᱭᱟᱜ ᱵᱚᱛᱚᱨ ᱱᱚᱣᱟ ᱛᱟᱦᱮᱸ ᱠᱟᱱᱟ ᱡᱮ ᱟᱞᱮᱭᱟᱜ ᱡᱟᱦᱟᱸ ᱥᱤᱱᱮᱢᱟ ᱠᱟᱱᱟ, ᱚᱱᱟ ᱫᱚ ᱴᱳᱴᱟᱞᱤ ᱡᱟᱦᱟᱸ ᱞᱟᱥᱴ ᱯᱳᱨᱥᱚᱱ ᱡᱟᱦᱟᱸ ᱠᱟᱱᱟ, ᱚᱱᱟ ᱫᱚ ᱴᱳᱴᱟᱞᱤ ᱥᱮᱰ ᱠᱟᱱᱟ, ᱟᱹᱰᱤ ᱫᱩᱠ ᱤᱭᱟᱹ ᱠᱟᱱᱟ᱾ ᱟᱞᱮ ᱱᱚᱣᱟ ᱞᱮ ᱦᱩᱫᱤᱥᱮᱫ ᱛᱟᱦᱮᱸᱫ ᱯᱟᱪᱷᱮᱫ ᱦᱚᱲ ᱵᱟᱝ ᱠᱚ ᱠᱩᱥᱤᱭᱟᱜᱼᱟ, ᱪᱤᱠᱟᱹᱛᱮ ᱫᱩᱢᱠᱟᱹ ᱨᱮ ᱡᱟᱦᱟᱸ ᱛᱤᱱᱟᱹᱜ ᱜᱮ ᱱᱚᱣᱟ ᱞᱟᱦᱟᱛᱮ ᱡᱮ ᱯᱨᱮᱡᱮᱱᱴᱮᱥᱚᱱ ᱡᱟᱛᱨᱟ ᱭᱟ ᱞᱮ ᱠᱚᱨᱟᱣ ᱟᱠᱟᱫ, ᱮᱱᱠᱷᱟᱱ ᱦᱚᱲ ᱚᱱᱟ ᱠᱚᱨᱮ ᱫᱚ ᱚᱱᱟ ᱠᱚᱢᱮᱰᱤ ᱭᱟ ᱞᱟᱵᱷ ᱚᱱᱟ ᱨᱮᱱᱟᱜ ᱰᱷᱮᱨ ᱤᱭᱟᱹ ᱛᱟᱦᱮᱸᱫ᱾ ᱛᱚ ᱛᱮᱦᱮᱧ ᱱᱚᱣᱟ ᱥᱤᱱᱮᱢᱟ ᱨᱮ ᱡᱟᱦᱟᱸ ᱞᱮᱠᱟ ᱚᱰᱤᱭᱮᱱᱥ ᱨᱤᱞᱮᱴᱚᱜ ᱤᱧ ᱧᱮᱞ ᱠᱮᱫ ᱥᱴᱳᱨᱤ ᱥᱟᱶᱛᱮ, ᱡᱩᱫᱤ ᱱᱚᱰᱮ ᱨᱟᱜ ᱥᱤᱱ ᱪᱟᱞᱟᱜ ᱠᱟᱱᱟ, ᱮᱱᱠᱷᱟᱱ ᱟᱠᱚ ᱦᱚᱸᱠᱚ ᱨᱟᱜᱮ, ᱱᱚᱣᱟ ᱟᱹᱰᱤ ᱢᱟᱨᱟᱝ ᱤᱭᱟᱹ ᱠᱟᱱ ᱛᱟᱞᱮᱭᱟ᱾ ᱟᱪᱪᱷᱟ ᱫᱟᱫᱟ, ᱫᱤᱱᱟᱹᱢ ᱜᱮᱞᱤᱧ ᱧᱮᱞᱟ ᱟᱵᱚᱣᱟᱜ ᱥᱟᱱᱛᱟᱲ ᱯᱷᱤᱞᱢ ᱠᱚ ᱵᱮᱱᱟᱜ ᱠᱟᱱ ᱜᱮᱭᱟ, ᱢᱮᱱᱠᱷᱟᱱ ᱡᱟᱢᱥᱮᱫᱽᱯᱩᱨ ᱨᱮ, ᱫᱩᱢᱠᱟ ᱨᱮ, ᱥᱮ ᱩᱲᱤᱥᱥᱟ ᱠᱚᱨᱮ, ᱚᱱᱟ ᱠᱚᱨᱮ ᱫᱚ ᱞᱟᱜᱟᱜ ᱠᱟᱱ ᱜᱮᱭᱟ᱾ ᱢᱮᱱᱠᱷᱟᱱ ᱟᱨᱦᱚᱸ ᱱᱚᱝᱠᱟ ᱟᱵᱚ ᱡᱮᱞᱟ ᱦᱮᱱᱟᱜ ᱛᱟᱵᱚᱱᱟ, ᱡᱟᱦᱟᱸ ᱫᱚ ᱡᱟᱢᱛᱟᱲᱟ ᱦᱩᱭᱱᱟ, ᱫᱷᱟᱱᱵᱟᱫᱽ ᱠᱚᱨᱮ, ᱱᱚᱣᱟ ᱠᱚᱨᱮ ᱦᱚᱸ ᱚᱰᱤᱭᱮᱱᱥ ᱦᱮᱱᱟᱜ ᱠᱚᱣᱟ, ᱩᱱᱠᱩ ᱧᱮᱞ ᱞᱟᱹᱜᱤᱫ ᱠᱚ ᱪᱮᱥᱴᱟᱭᱮᱫᱟ, ᱥᱮ ᱵᱟᱠᱚ ᱦᱮᱡ ᱫᱟᱲᱮᱭᱟᱜ ᱠᱟᱱᱟ᱾ ᱛᱚ ᱟᱵᱮᱱ ᱪᱮᱫ ᱵᱮᱱ ᱢᱮᱱᱟ? ᱵᱟᱝ, ᱟᱞᱮᱭᱟᱜ ᱱᱚᱣᱟ ᱥᱤᱱᱮᱢᱟ ᱤᱫᱤ ᱠᱟᱛᱮ, ᱱᱚᱣᱟ ᱥᱤᱱᱮᱢᱟ ᱫᱚ ᱵᱟᱝ, ᱱᱤᱛᱚᱜ ᱡᱟᱦᱟᱸ ᱛᱤᱱᱟᱹᱜ ᱜᱮ ᱥᱟᱱᱛᱟᱲ ᱥᱤᱱᱮᱢᱟ ᱞᱮ ᱛᱮᱭᱟᱨ ᱟᱠᱟᱫ, ᱤᱧ ᱯᱟᱥᱴᱟ ᱥᱮᱱ ᱠᱷᱚᱱ ᱡᱟᱦᱟᱸ ᱛᱤᱱᱟᱹᱜ ᱜᱮ ᱯᱨᱚᱰᱟᱠᱥᱚᱱ ᱦᱩᱭᱩᱜ ᱠᱟᱱᱟ, ᱟᱞᱮᱭᱟᱜ ᱫᱚ ᱱᱤᱭᱟᱹ ᱜᱮ ᱤᱭᱟᱹ ᱠᱟᱱ ᱛᱟᱞᱮᱭᱟ ᱡᱮ ᱚᱞ ᱳᱵᱷᱟᱨ ᱡᱷᱟᱲᱠᱷᱚᱸᱰ ᱫᱚ ᱵᱟᱝ, ᱵᱟᱝᱜᱟᱞ, ᱩᱲᱤᱥᱥᱟ, ᱡᱟᱦᱟᱸ ᱡᱟᱦᱟᱸ ᱨᱮ ᱥᱟᱱᱛᱟᱲ ᱢᱮᱱᱟᱜ ᱠᱚᱣᱟ, ᱡᱚᱛᱚ ᱡᱟᱭᱜᱟ ᱤᱫᱤ ᱨᱮᱱᱟᱜ ᱞᱮ ᱪᱮᱥᱴᱟᱭᱟ᱾ ᱛᱟᱞᱟᱨᱮ ᱪᱮᱫ ᱪᱤᱠᱟᱹᱭᱮᱱᱟ ᱥᱮ, ᱛᱟᱞᱟᱨᱮ ᱠᱳᱨᱳᱱᱟ ᱤᱫᱤ ᱠᱟᱛᱮ ᱟᱹᱰᱤ ᱜᱟᱱ ᱥᱤᱱᱮᱢᱟ ᱵᱟᱝᱞᱮ ᱥᱚᱫᱚᱨ ᱫᱟᱲᱮ ᱟᱠᱟᱫ᱾ ᱢᱮᱱᱠᱷᱟᱱ ᱱᱤᱛᱚᱜ ᱵᱟᱹᱭ ᱵᱟᱹᱭ ᱛᱮ ᱡᱟᱦᱟᱸ ᱞᱮᱠᱟ ᱢᱟᱨᱠᱮᱴ ᱦᱚᱸᱞᱮ ᱧᱮᱞᱮᱜᱼᱟ, ᱢᱟᱲᱟᱝ ᱠᱷᱚᱱ ᱟᱹᱰᱤ ᱵᱮᱥ ᱦᱩᱭ ᱟᱠᱟᱱᱟ᱾ ᱚᱱᱟ ᱤᱫᱤ ᱠᱟᱛᱮ ᱟᱞᱮ ᱦᱚᱸ ᱫᱟᱲᱮ ᱞᱮ ᱧᱟᱢᱮᱜᱼᱟ ᱡᱮ ᱵᱟᱝᱜᱮ ᱦᱮᱵᱤ ᱵᱟᱡᱮᱴ ᱨᱮᱱᱟᱜ ᱯᱷᱤᱞᱢ ᱱᱤᱛᱚᱜ ᱦᱚᱲ ᱫᱷᱟᱹᱵᱤᱡ ᱞᱮ ᱥᱮᱴᱮᱨ ᱫᱟᱲᱮᱭᱟᱜᱼᱟ᱾ ᱟᱨ ᱟᱯᱮ ᱛᱮᱦᱮᱧ ᱡᱟᱦᱟᱸ ᱵᱚᱱ ᱧᱮᱞ ᱠᱮᱜᱼᱟ, ᱱᱚᱝᱠᱟ ᱜᱮ ᱛᱮᱦᱮᱧ ᱯᱟᱠᱩᱲᱤᱭᱟᱹ ᱨᱮᱦᱚᱸ ᱢᱤᱫᱴᱮᱱ ᱨᱟᱹᱥᱠᱟᱹ ᱠᱷᱚᱵᱚᱨ ᱤᱧ ᱞᱟᱹᱭ ᱟᱯᱮ ᱠᱟᱱᱟ, ᱯᱨᱮᱢ ᱵᱟᱹᱵᱩ ᱛᱤᱠᱤᱱᱟᱜ ᱯᱷᱤᱞᱢ ᱥᱮᱨᱢᱟ ᱯᱟᱹᱨᱤ ᱛᱮᱦᱮᱧ ᱚᱸᱰᱮ ᱦᱚᱸ ᱥᱠᱨᱤᱱᱤᱝ ᱦᱩᱭ ᱟᱠᱟᱱᱟ ᱟᱨ ᱚᱸᱰᱮ ᱦᱚᱸ ᱦᱟᱣᱩᱥᱯᱷᱩᱞ ᱪᱟᱞᱟᱜ ᱠᱟᱱᱟ᱾ ᱱᱚᱜᱼᱚ ᱱᱚᱝᱠᱟ ᱜᱮ ᱡᱩᱫᱤ ᱟᱯᱮ ᱫᱚᱨᱥᱚᱠ ᱠᱚ ᱟᱞᱮ ᱜᱚᱲᱚ ᱞᱮ ᱧᱟᱢ, ᱮᱱᱠᱷᱟᱱ ᱟᱞᱮᱭᱟᱜ ᱦᱚᱸ ᱯᱩᱨᱟᱹ ᱨᱟᱹᱥᱠᱟᱹ ᱛᱟᱦᱮᱱᱟ ᱡᱮ ᱥᱟᱱᱛᱟᱲ ᱥᱤᱱᱮᱢᱟ ᱦᱚᱞᱤᱣᱩᱰ, ᱵᱚᱞᱤᱣᱩᱰ ᱠᱷᱚᱱ ᱦᱚᱸ ᱵᱮᱴᱟᱨ ᱫᱮᱱ ᱵᱮᱴᱟᱨ ᱛᱮᱭᱟᱨ ᱨᱮᱱᱟᱜ ᱞᱮ ᱪᱮᱥᱴᱟᱭᱟ᱾ ᱟᱯᱮ ᱠᱚ ᱡᱩᱫᱤ ᱵᱟᱝ ᱯᱮ ᱧᱮᱞᱟ, ᱵᱟᱝ ᱯᱮ ᱠᱩᱥᱤᱭᱟᱜᱼᱟ, ᱮᱱᱠᱷᱟᱱ ᱛᱚ ᱟᱞᱮ ᱡᱟᱦᱟᱸ ᱵᱟᱡᱮᱴ ᱞᱮ ᱞᱟᱜᱟᱣᱟ, ᱚᱱᱟ ᱵᱟᱝ ᱨᱤᱴᱟᱨᱱᱚᱜ ᱛᱟᱞᱮᱭᱟ, ᱮᱱᱠᱷᱟᱱ ᱟᱞᱮ ᱦᱚᱸ ᱦᱚᱞᱤᱣᱩᱰ, ᱵᱚᱞᱤᱣᱩᱰ ᱞᱮᱠᱟ ᱯᱷᱤᱞᱢ ᱵᱟᱝ ᱞᱮ ᱛᱮᱭᱟᱨ ᱫᱟᱲᱮᱭᱟᱜᱼᱟ᱾ ᱢᱮᱱᱠᱷᱟᱱ ᱛᱮᱦᱮᱧᱟᱜ ᱡᱟᱦᱟᱸ ᱵᱷᱤᱲ, ᱡᱟᱦᱟᱸ ᱨᱟᱹᱥᱠᱟᱹ ᱦᱚᱲ ᱠᱚᱣᱟᱜ ᱢᱮᱫᱦᱟ ᱨᱤᱧ ᱧᱮᱞ ᱠᱮᱜᱼᱟ, ᱱᱚᱣᱟᱛᱮ ᱤᱧᱟᱹᱜ ᱢᱤᱫᱴᱤᱡ ᱟᱥᱟ ᱦᱤᱡᱩᱜ ᱠᱟᱱᱟ, ᱩᱭᱦᱟᱹᱨ ᱦᱤᱡᱩᱜ ᱠᱟᱱᱟ ᱡᱮ ᱵᱟᱝ, ᱦᱤᱡᱩᱜ ᱠᱟᱱ ᱫᱤᱱ ᱟᱞᱮ ᱦᱚᱸ ᱟᱨᱚ ᱱᱟᱯᱟᱭ ᱠᱷᱚᱱ ᱱᱟᱯᱟᱭ ᱯᱷᱤᱞᱢ ᱞᱮ ᱛᱮᱭᱟᱨ ᱫᱟᱲᱮᱭᱟᱜᱼᱟ ᱟᱨ ᱱᱚᱣᱟ ᱠᱷᱚᱱ ᱞᱟᱹᱴᱩ ᱵᱟᱡᱮᱴ ᱯᱷᱤᱞᱢ ᱞᱮ ᱛᱮᱭᱟᱨ ᱫᱟᱲᱮᱭᱟᱜᱼᱟ᱾ ᱟᱪᱪᱷᱟ ᱫᱟᱫᱟ, ᱱᱚᱰᱮ ᱟᱹᱞᱤᱧ ᱦᱮᱡ ᱠᱟᱛᱮ ᱱᱚᱰᱮ ᱧᱟᱯᱟᱢ ᱞᱮᱱᱟᱞᱤᱧ, ᱟᱨᱚ ᱟᱵᱮᱱ ᱨᱮᱱ ᱚᱰᱤᱭᱮᱱᱥ ᱦᱮᱱᱟᱜ ᱠᱚᱣᱟ, ᱩᱱᱠᱩ ᱥᱟᱞᱟᱜ ᱞᱤᱧ ᱧᱟᱯᱟᱢ ᱮᱱᱟ, ᱫᱷᱟᱱᱵᱟᱫᱽ ᱨᱮᱱ ᱠᱚ ᱛᱟᱦᱮᱸ ᱠᱟᱱᱟ, ᱡᱟᱢᱛᱟᱲᱟ ᱨᱮᱱ ᱠᱚ ᱛᱟᱦᱮᱸ ᱠᱟᱱ ᱛᱟᱵᱮᱱᱟ᱾ ᱛᱚ ᱩᱱᱠᱩ ᱦᱚᱸᱠᱚ ᱢᱮᱱᱫᱟ ᱠᱤ ᱵᱟᱝ, ᱫᱟᱫᱟ ᱥᱟᱞᱟᱜ ᱟᱞᱮ ᱦᱚᱸᱞᱮ ᱜᱟᱯᱟᱞ ᱢᱟᱨᱟᱜᱼᱟ, ᱜᱟᱯᱟᱞ ᱢᱟᱨᱟᱣ ᱠᱟᱛᱮ ᱡᱮᱢᱚᱱ ᱟᱞᱮ ᱥᱮᱫ ᱦᱚᱸ ᱚᱱᱛᱮ ᱩᱫᱩᱜ ᱥᱚᱫᱚᱨᱚᱜ᱾ ᱛᱚ ᱩᱱᱠᱩ ᱞᱟᱹᱜᱤᱫ ᱟᱵᱮᱱ ᱪᱮᱫ ᱵᱮᱱ ᱢᱮᱱᱟ? ᱟᱞᱮ ᱵᱟᱝ ᱫᱚ ᱱᱟᱦᱟᱜ ᱱᱤᱭᱟᱹ 14 ᱛᱟᱹᱨᱤᱠᱷ ᱠᱷᱚᱱ ᱜᱮ ᱱᱟᱦᱟᱜ ᱡᱟᱢᱛᱟᱲᱟ ᱨᱮᱫᱚ ᱞᱮ ᱞᱟᱜᱟᱣᱮᱜᱼᱟ᱾ ᱜᱟᱞᱢᱟᱨᱟᱣ ᱪᱟᱞᱟᱜ ᱠᱟᱱᱟ, ᱦᱚᱞ ᱢᱟᱹᱞᱤᱠ ᱥᱟᱞᱟᱜ ᱜᱟᱞᱢᱟᱨᱟᱣ ᱪᱟᱞᱟᱜ ᱠᱟᱱᱟ, ᱥᱮᱛᱟᱜ ᱟᱹᱭᱩᱵ ᱩᱱᱤ ᱥᱟᱞᱟᱜ ᱯᱷᱳᱱ ᱛᱮ ᱤᱭᱟᱹ ᱟᱠᱟᱱᱟ, ᱠᱚᱱᱴᱟᱠᱴ ᱟᱠᱟᱱᱟ᱾ ᱟᱞᱮᱭᱟᱜ ᱢᱮᱱ ᱴᱟᱨᱜᱮᱴ ᱛᱟᱦᱮᱸ ᱠᱟᱱᱟ ᱢᱤᱫᱴᱤᱡ ᱵᱩᱥᱴ ᱟᱯ ᱞᱟᱹᱜᱤᱫ ᱥᱤᱱᱮᱢᱟ ᱱᱚᱣᱟ ᱤᱭᱟᱹ ᱞᱟᱹᱜᱤᱫ ᱛᱮ, ᱦᱚᱞ ᱨᱮ᱾ ᱪᱤᱠᱟᱹᱛᱮ ᱱᱚᱣᱟ ᱞᱟᱦᱟᱛᱮ ᱡᱟᱦᱟᱸ ᱛᱤᱱᱟᱹᱜ ᱜᱮᱞᱮ ᱥᱳ ᱠᱮᱜᱼᱟ, ᱢᱚᱛᱞᱚᱵ ᱟᱹᱛᱩ ᱫᱤᱥᱚᱢ ᱤᱭᱟᱹ ᱨᱮᱜᱮ, ᱯᱷᱟᱥᱴ ᱴᱟᱭᱤᱢ ᱠᱟᱱᱟ ᱡᱮ ᱱᱩᱱ ᱢᱟᱨᱟᱝ ᱦᱚᱞ ᱨᱮ ᱛᱮᱦᱮᱧ ᱥᱳ ᱦᱩᱭᱱᱟ᱾ ᱟᱨ ᱱᱚᱰᱮ ᱠᱷᱚᱱ ᱡᱟᱦᱟᱸ ᱵᱩᱥᱴ ᱟᱯ ᱞᱮ ᱧᱟᱢ ᱠᱮᱜᱼᱟ, ᱮᱱᱠᱷᱟᱱ ᱱᱤᱛᱚᱜ ᱫᱚ ᱱᱟᱦᱟᱜ ᱟᱞᱮ ᱡᱟᱢᱛᱟᱲᱟ ᱦᱩᱭᱱᱟ, ᱵᱟᱨᱦᱟᱨᱣᱟ ᱦᱩᱭᱱᱟ, ᱭᱟ ᱜᱳᱰᱰᱟ ᱦᱩᱭᱱᱟ, ᱱᱚᱝᱠᱟᱱ ᱡᱟᱭᱜᱟ ᱨᱮ ᱞᱮ ᱩᱫᱩᱜᱟ᱾ ᱟᱨ ᱡᱟᱢᱛᱟᱲᱟ ᱫᱚ ᱯᱷᱟᱭᱱᱟᱞᱤ ᱮᱠᱫᱚᱢ ᱯᱷᱟᱭᱱᱟᱞ ᱩᱛᱟᱹᱨ ᱟᱠᱟᱱᱟ, 14 ᱛᱟᱹᱨᱤᱠᱷ ᱠᱚᱨᱮ ᱠᱷᱚᱱ ᱱᱟᱦᱟᱜ ᱞᱮ ᱩᱫᱩᱜᱟ᱾ ᱟᱹᱰᱤ ᱟᱹᱰᱤ ᱥᱟᱨᱦᱟᱣ᱾ ᱱᱚᱜᱼᱚᱭ ᱵᱚᱱ ᱜᱟᱞᱢᱟᱨᱟᱣ ᱠᱮᱫ, ᱱᱩᱠᱤᱱ ᱫᱚ ᱫᱟᱫᱟ ᱠᱟᱱᱟ ᱠᱤᱱ᱾ ᱟᱹᱰᱤ ᱡᱚᱦᱟᱨ᱾ ᱠᱚ ᱟᱹᱰᱤ ᱟᱭᱢᱟ ᱟᱭᱢᱟ ᱥᱟᱨᱦᱟᱣ, ᱯᱟᱞᱮ ᱠᱷᱟᱱ ᱡᱚᱛᱚ ᱞᱮᱠᱟ ᱯᱮ ᱥᱮᱴᱮᱨ ᱟᱠᱟᱱᱟ᱾ ᱟᱨ ᱟᱯᱮ ᱠᱚᱣᱟᱜ ᱱᱤᱛᱚᱜ ᱟᱹᱰᱤ ᱞᱟᱹᱠᱛᱤ ᱢᱮᱱᱟᱜᱼᱟ ᱱᱚᱣᱟ ᱥᱤᱱᱮᱢᱟ ᱯᱨᱚᱢᱳᱥᱚᱱ ᱞᱟᱹᱜᱤᱫ ᱛᱮ, ᱦᱚᱲ ᱠᱚ ᱵᱟᱲᱟᱭ ᱦᱚᱪᱚ ᱞᱟᱹᱜᱤᱫ ᱛᱮ᱾ ᱚᱱᱟ ᱯᱟᱥᱴᱟ ᱥᱮᱱ, ᱤᱧ ᱯᱟᱥᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱛᱟᱯᱮ᱾ ᱟᱨ ᱧᱮᱞᱟᱵᱚᱱ ᱥᱤᱱᱮᱢᱟ ᱪᱮᱫ ᱞᱮᱠᱟ ᱛᱮᱭᱟᱨ ᱟᱠᱟᱱᱟ, ᱤᱧᱤᱧ ᱢᱮᱱ ᱞᱮᱠᱷᱟᱱ ᱵᱟᱭ ᱡᱩᱛᱩᱜᱼᱟ, ᱪᱤᱠᱟᱹᱛᱮ ᱤᱧ ᱦᱚᱸ ᱚᱱᱟ ᱥᱟᱶᱛᱮ ᱡᱚᱲᱟᱣ ᱢᱤᱱᱟᱹᱧᱟ᱾ ᱟᱨ ᱧᱮᱞᱟᱵᱚᱱ ᱟᱨ ᱵᱚᱱ ᱥᱟᱞᱟ ᱵᱟᱪᱷᱟᱣᱟ, ᱡᱟᱦᱟᱸ ᱵᱮᱥᱟᱜ ᱠᱟᱱᱟ ᱚᱱᱟ ᱫᱚ ᱦᱚᱲ ᱥᱟᱢᱟᱝ ᱨᱮᱵᱚᱱ ᱥᱚᱫᱚᱨ ᱢᱟ, ᱟᱨ ᱦᱚᱲ ᱵᱚᱱ ᱢᱮᱛᱟ ᱠᱚᱢᱟ ᱡᱮ ᱵᱟᱝ, ᱟᱯᱮᱭᱟᱜ ᱜᱚᱲᱚ ᱞᱮ ᱧᱟᱢᱟ, ᱮᱱᱠᱷᱟᱱ ᱛᱮᱦᱮᱧ ᱱᱚᱣᱟ ᱡᱟᱦᱟᱸ ᱞᱟᱹᱴᱩ ᱵᱟᱡᱮᱴ ᱡᱟᱦᱟᱸ ᱛᱮᱭᱟᱨ ᱟᱠᱟᱱᱟ ᱯᱷᱤᱞᱢ, ᱚᱱᱟ ᱫᱚ ᱡᱚᱛᱚ ᱠᱷᱚᱱ ᱥᱟᱱᱛᱟᱲ ᱨᱮᱱᱟᱜ ᱡᱚᱛᱚ ᱠᱷᱚᱱ ᱞᱟᱹᱴᱩ ᱵᱟᱡᱮᱴ ᱨᱮᱱᱟᱜ ᱯᱷᱤᱞᱢ ᱠᱟᱱᱟ᱾ ᱮᱱᱠᱷᱟᱱ ᱟᱞᱮᱭᱟᱜ ᱟᱨᱦᱚᱸ ᱤᱭᱟᱹ ᱛᱟᱦᱮᱱᱟ ᱛᱟᱞᱮ, ᱟᱥᱟ ᱛᱟᱦᱮᱱᱟ, ᱵᱷᱚᱨᱥᱟ ᱛᱟᱦᱮᱱᱟ ᱡᱮ ᱱᱚᱣᱟ ᱠᱷᱚᱱ ᱦᱚᱸ ᱥᱮᱬᱟ ᱥᱮᱬᱟ ᱯᱷᱤᱞᱢ ᱞᱮ ᱛᱮᱭᱟᱨ ᱫᱟᱲᱮᱭᱟᱜ ᱢᱟ᱾ ᱢᱟ ᱛᱚᱵᱮ ᱥᱟᱱᱟᱢ ᱠᱚᱜᱮ᱾ ᱫᱟᱫᱟ, ᱢᱮᱱᱮᱫ ᱠᱟᱱ ᱛᱟᱦᱮᱱᱟᱹᱧ, ᱯᱟᱥᱮ ᱯᱟᱹᱦᱤᱞ ᱫᱷᱟᱣ ᱱᱚᱣᱟ ᱥᱟᱱᱛᱟᱲ ᱤᱱᱰᱟᱥᱴᱨᱤ ᱨᱮᱫᱚ ᱱᱚᱣᱟ ᱚᱢᱚᱨ ᱥᱟᱦᱤᱫ ᱧᱩᱛᱩᱢ ᱛᱮ, ᱡᱮᱥᱮ ᱟᱭᱢᱟ ᱚᱱᱠᱟ ᱤᱭᱟᱹ ᱫᱚ ᱯᱟᱹᱦᱤᱞ ᱫᱷᱟᱣ ᱵᱮᱱᱟᱣ ᱠᱟᱱᱟ᱾ ᱵᱟᱭᱳᱯᱤᱠ ᱯᱷᱤᱞᱢ, ᱚᱨᱤᱡᱤᱱᱟᱞ ᱜᱷᱚᱴᱱᱟ ᱨᱮᱱᱟᱜ ᱥᱤᱱᱮᱢᱟ ᱫᱚ ᱱᱚᱣᱟ ᱜᱮ ᱯᱨᱚᱛᱷᱚᱢ ᱠᱟᱱᱟ, ᱟᱨ ᱱᱚᱰᱮ ᱠᱷᱚᱱ ᱜᱮ ᱮᱦᱚᱵᱚᱜ ᱠᱟᱱ ᱛᱟᱵᱚᱱᱟ᱾ ᱟᱹᱰᱤ ᱟᱭᱢᱟ ᱥᱟᱨᱦᱟᱣ ᱫᱟᱫᱟ᱾ ᱴᱷᱤᱠ ᱜᱮᱭᱟ, ᱟᱭᱢᱟ ᱥᱟᱨᱦᱟᱣ ᱫᱟᱫᱟ᱾ ᱱᱚᱰᱮᱱᱟᱜ ᱢᱤᱫᱴᱮᱡ ᱢᱮ᱾